ᱥᱟᱱᱟᱢ ᱠᱚ ᱡᱚᱦᱟᱨ ᱜᱮ ᱛᱟᱵᱚᱱ᱾ ᱮᱛᱚᱦᱚᱵ ᱨᱮ ᱟᱨᱦᱚᱸ ᱛᱮᱦᱮᱧ ᱟᱯᱮ ᱥᱟᱱᱟᱢ ᱠᱚ ᱛᱮᱦᱮᱧ ᱱᱚᱣᱟ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱢᱟᱨᱟᱝ ᱵᱩᱨᱩ, ᱡᱟᱦᱮᱨ ᱟᱭᱳ, ᱜᱩᱨᱩ ᱜᱚᱢᱠᱮ ᱵᱷᱚᱸᱡᱽ ᱵᱤᱨ ᱥᱩᱱᱟᱹᱨᱟᱢ ᱥᱚᱨᱮᱱ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱥᱟᱶᱛᱮ ᱛᱮᱦᱮᱧᱟᱜ ᱱᱚᱣᱟ ᱴᱚᱯᱤᱠ ᱨᱮᱱᱟᱜ ᱫᱚ, ᱱᱚᱣᱟ ᱵᱞᱚᱜ ᱫᱚ ᱱᱟᱥᱮ ᱠᱟᱹᱴᱤᱡ, ᱢᱟᱱᱮ, ᱩᱱᱤ ᱢᱮᱛᱟᱫ ᱞᱮᱠᱟ ᱫᱷᱚᱱᱭᱚᱵᱟᱫ ᱵᱞᱚᱜ ᱤᱧ ᱠᱚᱨᱟᱣᱮᱫᱼᱟ ᱛᱟᱵᱚ, ᱡᱟᱦᱟᱸ ᱪᱮ, ᱢᱟᱱᱮ, ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱟᱵᱚᱨᱮᱱ ᱱᱟᱣᱟ ᱠᱚᱲᱟ, ᱡᱟᱦᱟᱸᱭ ᱱᱟᱣᱟ ᱠᱚᱲᱟ ᱛᱟᱵᱚ, ᱱᱟᱣᱟ ᱡᱚᱥ, ᱱᱟᱣᱟ ᱠᱚᱲᱟ, ᱱᱟᱣᱟ ᱡᱚᱥ, ᱱᱟᱣᱟ, ᱪᱮᱫ ᱤᱧ ᱢᱮᱛᱟᱜᱼᱟ, ᱱᱟᱣᱟ ᱮᱡᱮᱱᱰᱟ ᱟᱹᱜᱩ ᱠᱟᱛᱮ ᱡᱟᱦᱟᱸ ᱠᱚ ᱪᱷᱩᱴᱟᱹᱜ ᱠᱟᱱᱟ, ᱟᱹᱰᱤ ᱟᱹᱰᱤ ᱜᱮ ᱥᱟᱨᱦᱟᱣ ᱨᱮᱱᱟᱜ ᱠᱟᱛᱷᱟ ᱠᱟᱱᱟ᱾ ᱡᱟᱦᱟᱸ ᱪᱮ ᱢᱤᱫᱴᱤᱡ ᱱᱚᱣᱟ ᱫᱚ ᱥᱟᱨᱦᱟᱣ ᱱᱚᱣᱟ ᱠᱷᱟᱹᱛᱤᱨ ᱤᱧ ᱢᱮᱱᱮᱫᱼᱟ ᱡᱮ ᱛᱮᱦᱮᱧ ᱡᱟᱦᱟᱸ ᱟᱵᱚ ᱨᱤᱡᱟᱨᱵᱷᱮᱥᱚᱱ ᱪᱮᱛᱟᱱ ᱨᱮ ᱡᱟᱦᱟᱸ ᱦᱤᱡᱩᱜ ᱠᱟᱱ ᱵᱤᱯᱚᱫ ᱤᱫᱤ ᱠᱟᱛᱮ, ᱦᱤᱡᱩᱜ ᱠᱟᱱ ᱵᱤᱯᱚᱫ, ᱚᱱᱟ ᱵᱚᱱ ᱴᱷᱮᱞᱟᱣ ᱥᱟᱦᱟ ᱫᱟᱨᱟᱢ ᱠᱷᱟᱹᱛᱤᱨ ᱛᱮᱜᱮ ᱛᱮ ᱡᱟᱦᱟᱸ ᱛᱟᱠᱚ ᱠᱩᱨᱩᱢᱩᱴᱩ, ᱚᱱᱟ ᱞᱟᱹᱜᱤᱫ ᱛᱮᱜᱮ ᱛᱮᱦᱮᱧ ᱩᱱᱠᱩ ᱫᱚ ᱛᱮᱦᱮᱧ ᱥᱟᱨᱦᱟᱣᱤᱧ ᱮᱢᱟ ᱠᱚ ᱠᱟᱹᱱᱟᱹᱧ, ᱥᱟᱨᱦᱟᱣᱤᱧ ᱮᱢᱟ ᱠᱚ ᱠᱟᱹᱱᱟᱹᱧ ᱵᱚᱦᱚᱲᱫᱟ ᱵᱞᱚᱠ ᱨᱤᱱ᱾ ଆଦିବାସୀଙ୍କୁ ଆଦିବାସୀରେ ସାମିଲ କରିବା ବନ୍ଦ କର। ଆଦିବାସୀଙ୍କ ହକ ଅଧିକାର କ୍ଷୁଣ୍ଣ କରିବା ବନ୍ଦ କର। ଆଦିବାସୀଙ୍କ ହକ ଅଧିକାର କ୍ଷୁଣ୍ଣ କରିବା ବନ୍ଦ କର। ଆଦିବାସୀଙ୍କୁ ଆଦିବାସୀରେ ସାମିଲ କରିବା ବନ୍ଦ କର। ନବୀନ ସରକାର होश में आओ। होश में आओ, होश में आओ। ନବୀନ ସରକାର होश में आओ। होश में आओ, होश में आओ। ଆଦିବାସୀଙ୍କୁ ଆଦିବାସୀରେ ସାମିଲ କରିବା ବନ୍ଦ କର। ବନ୍ଦ କର, ବନ୍ଦ କର। ଆଦିବାସୀଙ୍କୁ ଆଦିବାସୀରେ ସାମିଲ କରିବା ବନ୍ଦ କର। ବନ୍ଦ କର, ବନ୍ଦ କର। ମୂଳ ଆଦିବାସୀଙ୍କ ହକ ଅଧିକାର କ୍ଷୁଣ୍ଣ କରିବା। ᱵᱚᱦᱚᱲᱫᱟ ᱵᱞᱚᱠ ᱨᱤᱱ ᱡᱟᱦᱟᱸ ᱜᱮ ᱛᱟᱵᱚ ᱠᱚ ᱥᱮᱞᱮᱫ ᱞᱮᱱ 30/10/2023 ᱦᱤᱞᱳᱜ ᱵᱚᱦᱚᱲᱫᱟ ᱵᱟᱡᱟᱨ ᱨᱮ ᱡᱟᱦᱟᱸ ᱨᱟᱞᱤ ᱦᱩᱭᱱᱟ, ᱡᱟᱦᱟᱸ ᱟᱵᱚ ᱱᱩᱠᱩ ᱠᱩᱬᱵᱤ ᱢᱟᱦᱟᱛᱚ, ᱡᱟᱦᱟᱸ ᱪᱮᱠᱚ ᱢᱮᱛᱟ ᱠᱚᱣᱟ, ᱱᱩᱠᱩ ᱠᱚᱣᱟᱜ ᱡᱟᱦᱟᱸ ᱮᱥᱴᱤ, ᱟᱵᱚ ᱱᱚᱣᱟ ᱮᱥᱴᱤ ᱠᱳᱴᱟ ᱨᱮ, ᱮᱥᱴᱤ ᱨᱮ ᱥᱟᱹᱢᱤᱞᱚᱜ ᱞᱟᱹᱜᱤᱫ ᱛᱮ, ᱟᱹᱫᱤᱵᱟᱹᱥᱤ ᱨᱮ ᱥᱟᱹᱢᱤᱞᱚᱜ ᱞᱟᱹᱜᱤᱫ ᱛᱮ ᱡᱟᱦᱟᱸ ᱥᱚᱨᱠᱟᱨᱟᱜ ᱢᱤᱫᱴᱤᱡ, ᱢᱟᱱᱮ, ᱡᱟᱦᱟᱸ ᱪᱟᱞ ᱦᱩᱭᱩᱜ ᱠᱟᱱᱟ, ᱡᱟᱦᱟᱸ ᱠᱷᱮᱲᱚ ᱦᱩᱭᱩᱜ ᱠᱟᱱᱟ, ᱡᱮ ᱪᱮ ᱟᱵᱚᱨᱮᱱ ᱥᱚᱨᱠᱟᱨ ᱡᱟᱦᱟᱸ ᱪᱮ, ᱢᱟᱱᱮ, ᱚᱱᱠᱟ ᱞᱮᱠᱟ ᱱᱚᱵᱤᱱ ᱥᱚᱨᱠᱟᱨ ᱨᱮ ᱦᱩᱭᱮᱱ ᱟᱨ ᱵᱟᱝᱢᱟ ᱱᱚᱨᱮᱱᱫᱨᱚ ᱢᱳᱫᱤ ᱥᱚᱨᱠᱟᱨ ᱨᱮ ᱦᱩᱭᱮᱱ, ᱡᱟᱦᱟᱸ ᱛᱮᱦᱮᱧ ᱟᱵᱚ ᱟᱹᱫᱤᱵᱟᱹᱥᱤ ᱠᱚ ᱛᱟᱞᱟᱨᱮ ᱡᱟᱦᱟᱸ ᱵᱤᱯᱚᱫ ᱠᱤᱱ ᱟᱹᱜᱩᱭᱮᱫᱼᱟ, ᱡᱟᱦᱟᱸ ᱟᱵᱚ ᱠᱤᱱ ᱛᱟᱯᱟᱢ ᱦᱚᱪᱚ ᱵᱚᱱ ᱞᱟᱹᱜᱤᱫ ᱛᱮ ᱡᱟᱦᱟᱸ ᱢᱤᱫᱴᱤᱡ ᱠᱷᱮᱲᱚ ᱠᱤᱱ ᱠᱚᱨᱟᱣᱮᱫᱼᱟ, ᱚᱱᱟ ᱠᱚ ᱞᱟᱹᱜᱤᱫ ᱛᱮᱜᱮ ᱛᱮᱦᱮᱧ ᱩᱱᱠᱩ ᱤᱧ ᱟᱹᱰᱤ ᱢᱟᱨᱟᱝ ᱫᱷᱚᱱᱭᱚᱵᱟᱫ ᱤᱧ ᱮᱢᱟ ᱠᱚ ᱠᱟᱱᱟ᱾ ᱡᱟᱦᱟᱸ ᱪᱮ, ᱢᱟᱱᱮ, ᱟᱹᱭᱩᱨᱤᱭᱟᱹ ᱞᱮᱠᱟᱛᱮ ᱛᱟᱦᱮᱸ ᱵᱟᱹᱵᱩ ᱫᱟᱥᱢᱟᱛ ᱥᱚᱨᱮᱱ᱾ ᱢᱟᱥᱮ ᱩᱯᱨᱩᱢ ᱢᱟᱲᱟᱝ ᱮᱢᱚᱜ ᱵᱤᱱ᱾ ᱡᱚᱦᱟᱨ, ᱟᱹᱞᱤᱧ ᱜᱮ ᱫᱟᱥᱱᱟᱛᱷ ᱥᱚᱨᱮᱱ, ᱟᱹᱛᱩ ᱡᱟᱹᱱᱩᱢ ᱫᱟᱣᱟᱲ, ᱵᱚᱦᱚᱲᱫᱟ ᱵᱞᱚᱠ᱾ ᱟᱪᱪᱷᱟ, ᱛᱮᱦᱮᱧ ᱛᱚᱦᱥᱤᱞᱫᱟᱨ ᱚᱯᱷᱤᱥ ᱦᱤᱡᱩᱜ ᱠᱟᱨᱚᱱ ᱪᱮᱫ? ᱛᱮᱦᱮᱧ ᱟᱞᱮ ᱛᱚᱦᱥᱤᱞᱫᱟᱨ ᱦᱤᱡᱩᱜ ᱨᱮᱱᱟᱜ ᱠᱟᱨᱚᱱ ᱫᱚ ᱱᱩᱠᱩ ᱠᱩᱬᱵᱤ ᱟᱨ ᱡᱟᱦᱟᱸ ᱠᱩᱢᱦᱟᱨ ᱥᱚᱢᱟᱡᱽ, ᱱᱩᱠᱩ ᱟᱵᱚ ᱵᱤᱡᱮᱰᱤ ᱥᱚᱨᱠᱟᱨ ᱟᱹᱫᱤᱵᱟᱹᱥᱤ ᱞᱤᱥᱴ ᱨᱮ ᱟᱹᱜᱩ ᱠᱚ ᱞᱟᱹᱜᱤᱫ ᱛᱮ ᱟᱡ ᱠᱚᱞᱮᱠᱴᱚᱨ ᱛᱷᱨᱳ ᱛᱮ ᱡᱮᱛᱮ ᱛᱚᱦᱥᱤᱞ ᱮ ᱪᱤᱴᱷᱤ ᱟᱠᱟᱫ ᱠᱚᱣᱟ᱾ ᱛᱚ ᱚᱱᱟ ᱵᱤᱨᱳᱫᱷ ᱞᱟᱹᱜᱤᱫ ᱜᱮ ᱛᱮᱦᱮᱧ ᱫᱚ ᱦᱟᱡᱟᱨ ᱦᱟᱡᱟᱨ ᱟᱹᱫᱤᱵᱟᱹᱥᱤ ᱵᱞᱚᱠ ᱥᱟᱨᱟ ᱨᱮᱱ ᱚᱲᱟᱜ ᱚᱲᱟᱜ ᱠᱷᱚᱱ ᱚᱰᱚᱠ ᱦᱮᱡ ᱠᱟᱛᱮ ᱞᱮ ᱵᱤᱨᱳᱫᱷ ᱟᱠᱟᱫᱼᱟ᱾ ᱵᱟᱹᱵᱩ ᱫᱟᱥᱢᱟᱛ ᱥᱚᱨᱮᱱ ᱛᱮᱦᱮᱧ ᱩᱱᱟᱹᱜ ᱥᱟᱨᱦᱟᱣ ᱤᱧ ᱮᱢᱟᱭᱟᱹᱧ, ᱡᱟᱦᱟᱸ ᱪᱮ ᱢᱟᱱᱮ ᱥᱟᱨᱦᱟᱣ ᱠᱷᱚᱱᱟᱜ ᱱᱟᱥᱮ ᱡᱟᱦᱟᱸ ᱪᱮ ᱢᱟᱱᱮ ᱢᱮᱱ ᱛᱮᱦᱚᱸ ᱵᱟᱝ ᱜᱟᱱᱚᱜᱼᱟ᱾ ᱡᱟᱦᱟᱸ ᱪᱮ ᱡᱟᱦᱟᱸ ᱡᱤᱱᱤᱥ ᱢᱮᱱ ᱞᱟᱹᱜᱤᱫ ᱛᱮ ᱟᱵᱚᱨᱮᱱ ᱢᱟᱨᱟᱝ ᱢᱟᱨᱟᱝ ᱯᱟᱨᱴᱤ ᱯᱚᱞᱤᱴᱤᱠᱥ ᱠᱚ, ᱟᱵᱚᱨᱮᱱ ᱱᱮᱛᱟ ᱠᱚ ᱡᱟᱦᱟᱸᱭ ᱠᱚ ᱵᱚᱨᱚᱜ ᱠᱟᱱᱟ ᱠᱚ, ᱵᱚᱨᱚᱜ ᱠᱟᱱᱟ ᱠᱚ ᱤᱱ ᱫᱟ ᱥᱮᱱᱥ ᱱᱚᱣᱟ ᱠᱷᱟᱹᱛᱤᱨ ᱛᱮ ᱡᱮ ᱡᱩᱫᱤ ᱟᱠᱚ ᱠᱚ ᱨᱚᱲ ᱞᱮᱠᱷᱟᱱ ᱟᱠᱚᱣᱟᱜ ᱛᱟᱠᱚ ᱜᱨᱟᱣᱩᱱᱰ ᱛᱟᱠᱚ ᱨᱟᱹᱯᱩᱫᱚᱜᱼᱟ, ᱦᱚᱲ ᱴᱷᱮᱱ ᱡᱟᱦᱟᱸ ᱟᱠᱚᱣᱟᱜ ᱪᱷᱟᱯ ᱢᱮᱱᱟᱜᱼᱟ ᱚᱱᱟ ᱛᱟᱠᱚ ᱨᱟᱹᱯᱩᱫᱚᱜᱼᱟ, ᱯᱟᱨᱴᱤ ᱠᱷᱚᱱᱟᱜ ᱴᱤᱠᱤᱴ ᱵᱟᱠᱚ ᱧᱟᱢᱟ᱾ ᱚᱱᱟ ᱞᱟᱹᱜᱤᱫ ᱛᱮ ᱛᱮᱦᱮᱧ ᱡᱟᱦᱟᱸ ᱩᱱᱠᱩ ᱢᱤᱫ ᱢᱚᱪᱟ ᱵᱟᱠᱚ ᱢᱮᱱᱮᱜᱼᱟ, ᱵᱚᱨᱚᱝ ᱟᱵᱚ ᱚᱱᱮ ᱡᱟᱹᱛᱤ ᱫᱚ ᱟᱹᱛᱩᱜ ᱢᱟ ᱯᱟᱪᱷᱮ, ᱥᱟᱶᱛᱟ ᱫᱚ ᱟᱹᱛᱩᱜ ᱢᱟ ᱯᱟᱪᱷᱮ, ᱚᱱᱮ ᱜᱟᱰᱟ ᱛᱟᱨᱮ ᱛᱟᱞᱟ ᱫᱚᱨᱭᱟ ᱛᱮ ᱟᱹᱛᱩ ᱜᱤᱰᱤᱜ ᱢᱟ ᱯᱟᱪᱷᱮ, ᱛᱚᱵᱮ ᱨᱮᱦᱚᱸ ᱟᱠᱚ ᱫᱚ ᱡᱟᱹᱛᱤ ᱥᱟᱶᱛᱟ ᱞᱟᱹᱜᱤᱫ ᱫᱚ ᱵᱟᱠᱚ ᱢᱮᱱᱮᱜᱼᱟ᱾ ᱢᱮᱱᱠᱷᱟᱱ ᱚᱱᱟ ᱛᱟᱞᱟ ᱨᱮᱦᱚᱸ ᱟᱵᱚᱭᱤᱡ ᱱᱟᱣᱟ ᱡᱩᱣᱟᱹᱱ ᱠᱚᱲᱟ ᱡᱟᱦᱟᱸ ᱪᱮ ᱢᱟᱱᱮ ᱵᱟᱹᱵᱩ ᱫᱟᱥᱢᱟᱛ ᱥᱚᱨᱮᱱ, ᱵᱟᱹᱵᱩ ᱫᱟᱥᱢᱟᱛ ᱥᱚᱨᱮᱱ ᱛᱮ ᱟᱹᱰᱤ ᱟᱹᱰᱤ ᱥᱟᱨᱦᱟᱣ᱾ ᱡᱟᱦᱟᱸ ᱪᱮ ᱟᱵᱚ ᱵᱷᱚᱸᱡᱽ ᱫᱤᱥᱚᱢ ᱨᱤᱱᱤᱡ, ᱟᱵᱚ ᱵᱟᱢᱚᱱᱜᱷᱟᱴ ᱨᱤᱱᱤᱡ, ᱵᱚᱦᱚᱲᱫᱟ ᱵᱞᱚᱠ ᱨᱤᱱᱤᱡ ᱵᱟᱹᱵᱩ ᱫᱟᱥᱢᱟᱛ ᱥᱚᱨᱮᱱ, ᱟᱹᱰᱤ ᱟᱹᱰᱤ ᱥᱟᱨᱦᱟᱣ᱾ ᱡᱟᱦᱟᱸ ᱪᱮ ᱢᱟᱱᱮ ᱢᱤᱫᱴᱤᱡ ᱢᱟᱱᱮ ᱪᱮᱛᱟᱱ ᱦᱚᱸ ᱵᱟᱝ ᱵᱚᱨᱚ ᱠᱟᱛᱮ ᱛᱮᱦᱮᱧ ᱥᱟᱢᱱᱟ ᱛᱮ ᱚᱰᱚᱠ ᱟᱠᱟᱱᱟ ᱱᱚᱣᱟ ᱵᱤᱨᱳᱫᱷ ᱞᱟᱹᱜᱤᱫ ᱛᱮ᱾ ᱢᱤᱫᱴᱤᱡ ᱱᱳ ᱰᱟᱣᱩᱴ ᱦᱚᱲ ᱠᱚ ᱢᱮᱱᱟ ᱵᱟᱝ ᱱᱚᱣᱟ ᱫᱚ ᱢᱤᱫᱴᱤᱡ ᱥᱚᱨᱠᱟᱨᱟᱜ ᱢᱤᱫᱴᱤᱡ ᱪᱟᱞ ᱠᱟᱱᱟ, ᱡᱟᱦᱟᱸ ᱪᱮ ᱢᱟᱱᱮ ᱚᱱᱟ ᱤᱞᱮᱠᱥᱚᱱ ᱞᱟᱹᱜᱤᱫ ᱛᱮ, ᱵᱷᱳᱴ ᱞᱟᱹᱜᱤᱫ ᱛᱮ ᱢᱤᱫᱴᱤᱡ ᱪᱟᱞ ᱠᱟᱱᱟ, ᱡᱟᱦᱟᱸ ᱪᱮ ᱢᱟᱱᱮ ᱢᱤᱫᱴᱤᱡ ᱢᱟᱱᱮ ᱠᱩᱬᱵᱤ ᱠᱚ ᱢᱟᱦᱟᱛᱚ ᱠᱚ ᱡᱟᱦᱟᱸ ᱟᱠᱚ ᱠᱚ ᱤᱪᱪᱷᱟᱭᱮᱫᱼᱟ ᱠᱚ, ᱚᱱᱟ ᱨᱮᱱᱟᱜ ᱢᱤᱫᱴᱤᱡ ᱪᱟᱞᱮ ᱠᱚᱨᱟᱣᱮᱫᱼᱟ, ᱢᱟᱱᱮ ᱠᱷᱮᱲᱚᱭ ᱠᱷᱮᱲᱟᱭᱮᱫᱼᱟ᱾ ᱱᱚᱣᱟ ᱫᱚ ᱠᱳᱱᱳ ᱪᱮᱫ ᱦᱚᱸ ᱵᱟᱝ ᱥᱚᱯᱷᱚᱞᱚᱜ ᱨᱮᱦᱚᱸ, ᱪᱮᱫ ᱥᱟᱠᱥᱮᱥ ᱵᱟᱝ ᱦᱩᱭᱩᱜ ᱨᱮᱦᱚᱸ, ᱠᱤᱱᱛᱩ ᱢᱤᱫᱴᱤᱡ ᱡᱤᱱᱤᱥ ᱦᱚᱸ ᱛᱮᱦᱮᱧ ᱵᱟᱭ ᱥᱟᱠᱥᱮᱥᱚᱜ ᱠᱟᱱᱟ᱾ ᱟᱵᱚ ᱡᱩᱫᱤ ᱱᱚᱣᱟ ᱵᱤᱨᱳᱫᱷ ᱵᱟᱵᱚᱱ ᱠᱚᱨᱟᱣᱟ, ᱟᱵᱚ ᱢᱚᱭᱩᱨᱵᱷᱚᱸᱡᱽ ᱨᱮ ᱥᱩᱢᱩᱝ ᱵᱟᱝᱟ, ᱱᱚᱛᱮ ᱠᱳᱨᱟᱯᱩᱴ ᱰᱤᱥᱴᱨᱤᱠᱴ ᱨᱮ ᱟᱹᱰᱤ ᱨᱚᱲᱟ ᱫᱚ ᱮᱢᱟᱱ ᱫᱚ ᱟᱹᱰᱤ ᱜᱟᱱ ᱠᱚ ᱪᱤᱞᱤ ᱪᱤᱞᱤ ᱠᱟᱥᱴ ᱠᱚ ᱚᱱᱠᱟ ᱢᱤᱫᱴᱤᱡ, ᱩᱱᱠᱩ ᱢᱤᱫᱴᱤᱡ ᱚᱱᱮ ᱮᱥᱴᱤ ᱟᱵᱚ ᱴᱨᱟᱭᱵᱟᱞ ᱨᱮ ᱥᱟᱢᱤᱞ ᱠᱚ ᱞᱟᱹᱜᱤᱫ ᱛᱮ ᱡᱟᱦᱟᱸ ᱢᱤᱫᱴᱤᱡ ᱥᱚᱨᱵᱷᱮ ᱠᱚᱨᱟᱣᱮᱫᱼᱟᱭ᱾ ᱦᱮᱞᱮ ᱡᱩᱫᱤ ᱟᱵᱚ ᱵᱟᱵᱚᱱ ᱵᱤᱨᱳᱫᱷᱟ, ᱮᱱᱠᱷᱟᱱ ᱩᱱᱠᱩ ᱢᱟ ᱠᱚ ᱟᱨᱟᱢ ᱛᱮ ᱥᱚᱜᱮ ᱠᱚᱣᱟ ᱡᱟᱦᱟᱸ ᱪᱮ ᱢᱟᱱᱮ᱾ ᱮᱱᱠᱷᱟᱱ ᱫᱤᱱ ᱥᱮᱴᱮᱨᱮᱱ ᱠᱷᱟᱱ ᱵᱟᱵᱲᱮ ᱠᱚ, ᱚᱱᱟ ᱢᱟᱲᱟᱝ ᱨᱤᱧ ᱢᱮᱱ ᱟᱠᱟᱫ ᱜᱮᱭᱟ, ᱢᱟᱨᱟᱝ ᱵᱷᱤᱰᱤᱭᱳ ᱨᱤᱧ ᱢᱮᱱ ᱟᱠᱟᱫ, ᱫᱚᱨᱠᱟᱨ ᱵᱟᱵᱲᱮ ᱠᱚᱦᱚᱸ ᱠᱚ ᱢᱮᱱ ᱜᱮᱭᱟ, ᱟᱞᱮ ᱦᱚᱸ ᱮᱥᱴᱤ ᱞᱮᱯᱮ ᱢᱮᱱᱛᱮ, ᱟᱞᱮ ᱦᱚᱸ ᱟᱹᱫᱤᱵᱟᱹᱥᱤ ᱞᱮᱯᱮ ᱢᱮᱱᱛᱮ᱾ ᱟᱞᱮ ᱦᱚᱸ ᱛᱚ ᱩᱱᱠᱩ ᱛᱟᱭᱱᱚᱢ ᱪᱮᱫ ᱠᱚ ᱢᱮᱱᱟ? ᱡᱚᱜᱚᱱᱱᱟᱛᱷ ᱢᱚᱱᱫᱤᱨ ᱨᱮ ᱡᱟᱦᱟᱸ ᱨᱮ ᱢᱟᱲᱟᱝ ᱟᱹᱫᱤᱵᱟᱹᱥᱤ ᱦᱚᱲᱮ ᱵᱚᱸᱜᱟᱭᱮᱫ ᱛᱟᱦᱮᱸᱫ, ᱚᱸᱰᱮ ᱟᱞᱮ ᱞᱮ ᱵᱚᱸᱜᱟᱭᱮᱫᱼᱟ᱾ ᱟᱨ ᱚᱱᱠᱟ ᱜᱮ ᱡᱟᱦᱟᱸ ᱨᱮᱜᱮ ᱢᱮᱱᱟᱜ ᱠᱟᱜ ᱟᱵᱚ ᱵᱚᱦᱚᱲᱫᱟ ᱠᱤᱪᱚ ᱠᱤᱥᱳᱨᱤ ᱨᱮ ᱡᱟᱦᱟᱸ ᱨᱮ ᱢᱟᱱᱮ ᱟᱹᱫᱤᱵᱟᱹᱥᱤ ᱢᱟᱲᱟᱝ ᱵᱚᱸᱜᱟᱭ ᱛᱟᱦᱮᱸᱫ, ᱚᱸᱰᱮ ᱟᱞᱮ ᱞᱮ ᱵᱚᱸᱜᱟᱭᱮᱫᱼᱟ᱾ ᱡᱮᱦᱮᱛᱩ ᱟᱞᱮ ᱦᱚᱸᱛᱚ ᱟᱹᱫᱤᱵᱟᱹᱥᱤᱭᱟᱜ ᱨᱮᱞᱮ ᱵᱚᱸᱜᱟᱭᱮᱫᱼᱟ, ᱮᱱᱠᱷᱟᱱ ᱟᱹᱫᱤᱵᱟᱹᱥᱤᱭᱟᱜ ᱦᱚᱠ ᱨᱮᱦᱚᱸ ᱟᱞᱮ ᱦᱚᱸᱛᱚ ᱵᱷᱟᱜᱽ ᱤᱫᱤ ᱢᱟ ᱞᱟᱹᱠᱛᱤ ᱜᱮᱭᱟ, ᱡᱩᱲᱩ ᱤᱫᱤ ᱢᱟ ᱞᱟᱹᱠᱛᱤ ᱜᱮᱭᱟ᱾ ᱱᱚᱜᱼᱚ ᱱᱚᱝᱠᱟᱱ ᱡᱤᱱᱤᱥ ᱠᱚ ᱠᱷᱟᱹᱛᱤᱨ ᱛᱮᱜᱮ ᱚᱱᱠᱟ ᱵᱤᱨᱳᱫᱷ ᱞᱟᱹᱠᱛᱤ᱾ ᱵᱤᱨᱳᱫᱷ ᱵᱟᱝ ᱠᱚᱨᱟᱣ ᱞᱮᱠᱷᱟᱱ, ᱛᱮᱦᱮᱧ ᱵᱟᱢ ᱵᱤᱨᱳᱫᱷᱟ, ᱛᱮᱦᱮᱧ ᱟᱵᱚ ᱱᱚᱵᱤᱱ ᱯᱚᱴᱱᱟᱭᱮᱠ ᱱᱩᱭ ᱦᱟᱸᱰᱮ ᱵᱷᱮᱡᱟ ᱠᱟᱜ ᱥᱮᱱᱴᱨᱟᱞ ᱛᱮ, ᱟᱯᱨᱩᱵᱷ ᱠᱟᱛᱮ ᱱᱚᱣᱟ ᱵᱤᱫᱷᱟᱱ ᱥᱚᱵᱷᱟ ᱨᱮ ᱵᱤᱞ ᱯᱟᱥ ᱠᱟᱛᱮ ᱠᱚ ᱵᱷᱮᱡᱟ ᱠᱟᱜᱼᱟ, ᱢᱟ ᱱᱩᱠᱩ ᱫᱚ ᱮᱥᱴᱤ ᱠᱚᱯᱮ ᱢᱮᱱᱛᱮ᱾ ᱮᱱᱠᱷᱟᱱ ᱱᱚᱰᱮᱱ ᱠᱚ ᱦᱚᱲ ᱡᱩᱫᱤ ᱵᱟᱵᱚᱱ ᱵᱤᱨᱳᱫᱟ, ᱮᱱᱠᱷᱟᱱ ᱦᱟᱸᱰᱮ ᱦᱚᱸᱠᱚ ᱢᱮᱱ ᱜᱮᱭᱟ ᱯᱟᱞᱮ ᱱᱩᱠᱩᱣᱟᱜ ᱫᱚ ᱪᱚᱲᱟᱯ ᱜᱮᱭᱟ᱾ ᱮᱱᱠᱷᱟᱱ ᱟᱡᱟᱜ ᱢᱚᱱᱚ ᱤᱪᱪᱷᱟ ᱮᱱᱠᱷᱟᱱ ᱦᱟᱡᱟᱨ ᱜᱚᱴᱟᱝ ᱡᱚᱛᱚ ᱜᱮ, ᱱᱚᱣᱟ ᱫᱚ ᱢᱟᱱᱮ ᱢᱮᱥᱟ ᱫᱚ ᱵᱟᱭ ᱢᱮᱥᱟ ᱠᱚᱣᱟ, ᱠᱤᱱᱛᱩ ᱪᱚᱠᱨᱟᱱᱛᱚ ᱦᱩᱭᱩᱜ ᱠᱟᱱᱟ ᱟᱹᱫᱤᱵᱟᱹᱥᱤ ᱱᱚᱣᱟ ᱮᱥᱴᱤ ᱨᱤᱡᱟᱨᱵᱷᱮᱥᱚᱱ ᱫᱚ ᱪᱟᱵᱟᱭ ᱞᱟᱹᱜᱤᱫ ᱛᱮ᱾ ᱟᱠᱚᱣᱟᱜ ᱵᱷᱟᱹᱵᱤ ᱦᱩᱭᱩᱜ ᱠᱟᱱᱟ ᱡᱮ ᱟᱵᱚ ᱫᱚ ᱢᱤᱫᱴᱤᱡ, ᱟᱵᱚ ᱫᱚ ᱱᱩᱠᱩ ᱫᱚ ᱢᱟᱱᱮ ᱨᱤᱡᱟᱨᱵᱷᱮᱥᱚᱱ ᱢᱮᱱᱟᱜᱼᱟ ᱢᱮᱱᱛᱮ ᱟᱹᱫᱤᱵᱟᱹᱥᱤ ᱠᱚ ᱪᱟᱹᱠᱨᱤ ᱠᱚ ᱧᱟᱢᱮᱜᱼᱟ, ᱚᱱᱟ ᱢᱤᱫᱴᱤᱡ ᱢᱚᱱᱮ ᱨᱮ ᱢᱮᱱᱟᱜᱼᱟ᱾ ᱦᱮᱞᱮ ᱚᱱᱟ ᱡᱤᱱᱤᱥ ᱦᱚᱸ ᱪᱟᱵᱟᱭ ᱞᱟᱹᱜᱤᱫ ᱛᱮ, ᱱᱚᱣᱟ ᱥᱟᱢᱤᱞ ᱞᱟᱹᱜᱤᱫ ᱛᱮᱫᱚ ᱱᱚᱣᱟ ᱫᱚ ᱟᱞᱚᱯᱮ ᱵᱷᱟᱹᱭ, ᱱᱚᱣᱟ ᱥᱟᱢᱤᱞ ᱠᱚ ᱞᱟᱹᱜᱤᱫ ᱛᱮ ᱱᱚᱣᱟ ᱥᱚᱨᱵᱷᱮ ᱫᱚ ᱦᱩᱭᱩᱜ ᱠᱟᱱᱟ᱾ ᱚᱠᱟ ᱞᱮᱠᱟᱨᱮ ᱟᱵᱚ ᱪᱟᱵᱟ ᱵᱚᱱᱟ, ᱚᱱᱟ ᱨᱤᱠᱟᱹ ᱜᱚᱵᱷᱢᱮᱱᱴᱟᱜ ᱫᱚ ᱦᱩᱭᱩᱜ ᱠᱟᱱᱟ᱾ ᱟᱵᱚ ᱮᱥᱴᱤ ᱮᱥᱥᱤ ᱱᱚᱣᱟ ᱨᱤᱡᱟᱨᱵᱷᱮᱥᱚᱱ ᱨᱮᱜᱮ ᱟᱹᱫᱤᱵᱟᱹᱥᱤ ᱦᱚᱨᱤᱵᱚᱨᱡᱚᱱ ᱪᱮᱛᱟᱱ ᱨᱮᱜᱮ ᱡᱚᱛᱚ ᱦᱚᱲᱟᱜ ᱱᱚᱡᱚᱨ ᱫᱚ᱾ ᱚᱱᱮ ᱢᱟ ᱪᱷᱟᱹᱛᱤᱠ ᱯᱟᱴᱷᱚᱠ, ᱢᱟᱱᱮ ᱵᱟᱵᱲᱮ ᱠᱷᱚᱱᱟᱜ ᱮᱦᱚᱵ ᱠᱟᱛᱮ ᱵᱟᱵᱲᱮ ᱫᱚ ᱯᱟᱴᱷᱟᱲ ᱫᱚ ᱡᱚᱛᱚ ᱦᱚᱲᱟᱜ ᱜᱮ ᱟᱵᱚᱣᱟᱜ ᱱᱚᱡᱚᱨ᱾ ᱟᱵᱚᱣᱟᱜ ᱥᱟᱶᱛᱟ ᱪᱮᱛᱟᱱ ᱨᱮ ᱱᱚᱡᱚᱨ, ᱟᱵᱚᱣᱟᱜ ᱮᱱᱮᱡ ᱥᱮᱨᱮᱧ ᱪᱮᱛᱟᱱ ᱨᱮ ᱱᱚᱡᱚᱨ, ᱟᱵᱚᱣᱟᱜ ᱨᱚᱲ ᱞᱟᱸᱫᱟ ᱪᱮᱛᱟᱱ ᱨᱮ ᱱᱚᱡᱚᱨ, ᱡᱚᱛᱚᱣᱟᱜ ᱨᱮᱜᱮ ᱟᱵᱚᱣᱟᱜ ᱜᱮᱠᱚ ᱱᱚᱡᱚᱨ ᱵᱚᱱ᱾ ᱪᱮᱫ ᱡᱮ ᱛᱟᱵᱚ ᱟᱵᱚ ᱴᱷᱮᱱ ᱢᱮᱱᱟᱜᱼᱟ, ᱟᱵᱚᱣᱟᱜ ᱜᱮ ᱨᱮᱡ ᱥᱟᱱᱟ ᱠᱚᱣᱟ᱾ ᱟᱠᱚ ᱥᱟᱞᱟᱜ, ᱢᱟᱱᱮ ᱟᱠᱚ ᱴᱷᱮᱱ ᱤᱫᱤ ᱥᱟᱱᱟᱭᱮᱫ ᱵᱚᱱᱟ, ᱟᱵᱚ ᱡᱩᱲᱟᱹᱣ ᱥᱟᱱᱟ᱾ ᱢᱮᱱᱠᱷᱟᱱ ᱦᱮᱞᱮ ᱫᱟᱥᱢᱟᱛ ᱥᱚᱨᱮᱱ ᱵᱟᱹᱵᱩ ᱱᱩᱱᱟᱹᱜ ᱤᱧ ᱥᱟᱨᱦᱟᱣᱮᱭᱟ ᱡᱮ ᱡᱮᱢᱚᱱ ᱱᱚᱝᱠᱟᱱ ᱛᱟᱞᱟᱨᱮ ᱨᱮᱦᱚᱸ ᱱᱚᱜᱼᱚ ᱱᱚᱝᱠᱟ ᱱᱚᱣᱟ ᱫᱚ ᱢᱟᱱᱮ ᱡᱩᱞᱩᱜ ᱠᱟᱱ ᱥᱮᱸᱜᱮᱞ ᱛᱟᱞᱟᱨᱮ ᱫᱚᱱ ᱠᱷᱚᱱᱟᱜ ᱠᱚᱢ ᱠᱟᱛᱷᱟ ᱫᱚ ᱵᱟᱝ ᱠᱟᱱᱟ᱾ ᱱᱟ ᱚᱠᱚᱭ ᱱᱮ, ᱢᱟᱱᱮ ᱚᱸᱰᱮ ᱫᱚ ᱚᱸᱰᱮ ᱟᱞᱮ ᱢᱮᱱ ᱟᱠᱟᱫ ᱞᱮᱠᱟ ᱱᱤᱨᱚᱵᱚᱪᱷᱤᱱᱱᱚ ᱵᱷᱟᱵᱽ ᱨᱮ ᱚᱠᱚᱭ ᱯᱟᱨᱴᱤᱭᱟᱜ ᱥᱟᱯᱳᱨᱴ ᱵᱮᱜᱚᱨ, ᱚᱠᱚᱭ ᱯᱟᱨᱴᱤᱭᱟᱜ ᱦᱚᱸ ᱚᱸᱰᱮ ᱫᱚ, ᱚᱸᱰᱮ ᱱᱟ ᱵᱤᱡᱮᱯᱤ ᱪᱮ ᱵᱤᱡᱮᱰᱤ ᱪᱮ ᱡᱮᱮᱢᱮᱢ ᱪᱮ ᱟᱨ ᱚᱸᱰᱮ ᱢᱮᱱᱠᱷᱟᱱ ᱡᱟᱦᱟᱸ ᱜᱮ ᱢᱮᱱᱟᱜ ᱟᱠᱟᱫ ᱠᱚ ᱯᱟᱨᱴᱤ, ᱚᱠᱚᱭ ᱯᱟᱨᱴᱤᱭᱟᱜ ᱵᱤᱱᱟᱹ ᱥᱟᱦᱟᱡᱽᱡᱚ ᱛᱮ, ᱵᱤᱱᱟᱹ ᱥᱟᱦᱟᱡᱽᱡᱚ ᱛᱮ ᱛᱮᱦᱮᱧ ᱩᱱᱟᱹᱜ ᱢᱟᱨᱟᱝ ᱡᱤᱱᱤᱥᱮ ᱠᱚᱨᱟᱣ ᱟᱠᱟᱫ, ᱚᱱᱟ ᱠᱷᱚᱱ ᱟᱨᱦᱚᱸ ᱦᱮᱞᱮ ᱟᱡ ᱥᱩᱢᱩᱝ ᱫᱚ ᱵᱟᱝᱟ, ᱟᱡ ᱥᱟᱞᱟᱜ ᱛᱮ ᱟᱨᱦᱚᱸ ᱡᱟᱦᱟᱸᱭ ᱠᱚ ᱜᱚᱲᱚ ᱟᱠᱟᱫᱮ ᱛᱟᱵᱚ, ᱡᱟᱦᱟᱸᱭ ᱠᱚ ᱚᱱᱟ ᱠᱩᱨᱩᱢᱩᱴᱩ ᱨᱮᱠᱚ ᱛᱟᱦᱮᱸ ᱞᱮᱱᱟ, ᱚᱱᱟ ᱡᱟᱦᱟᱸ ᱪᱮ ᱢᱟᱱᱮ ᱚᱱᱟ ᱨᱟᱞᱤ ᱥᱟᱠᱥᱮᱥ ᱞᱟᱹᱜᱤᱫ ᱡᱟᱦᱟᱸᱭ ᱠᱚ ᱠᱩᱨᱩᱢᱩᱴᱩ ᱞᱮᱫᱟ, ᱩᱱᱠᱩ ᱦᱚᱸ ᱟᱹᱰᱤ ᱜᱮ ᱥᱟᱨᱦᱟᱣ ᱮᱢ ᱦᱩᱭᱩᱜᱼᱟ᱾ ᱚᱱᱟ ᱛᱟᱞᱟᱨᱮ ᱢᱮᱱᱟᱜ ᱟᱠᱟᱫ ᱠᱚᱣᱟ ᱵᱟᱹᱵᱩ ᱜᱩᱨᱩᱪᱚᱨᱚᱱ ᱥᱚᱨᱮᱱ᱾ ᱡᱚᱦᱟᱨ, ᱟᱹᱞᱤᱧ ᱫᱚ ᱱᱟᱦᱟᱜ ᱜᱩᱨᱩᱪᱚᱨᱚᱱ ᱥᱚᱨᱮᱱ, ᱟᱹᱛᱩ ᱫᱚ ᱱᱟᱦᱟᱜ ᱜᱩᱸᱰᱩᱨᱤᱭᱟᱹ᱾ ᱟᱪᱪᱷᱟ, ᱪᱮᱫ ᱠᱩᱬᱵᱤ ᱠᱚ ᱟᱹᱫᱤᱵᱟᱹᱥᱤᱭᱮᱱ ᱠᱷᱟᱱ ᱪᱮᱫ ᱚᱥᱩᱵᱤᱫᱷᱟᱜᱼᱟ ᱛᱟᱯᱮ? ᱠᱩᱲᱢᱤ ᱡᱩᱫᱤ ᱠᱚ ᱟᱹᱫᱤᱵᱟᱹᱥᱤᱜᱼᱟ, ᱮᱱᱠᱷᱟᱱ ᱚᱥᱩᱵᱤᱫᱷᱟ ᱫᱚ ᱱᱟᱦᱟᱜ ᱱᱤᱭᱟᱹ ᱜᱮ, ᱮᱡᱩᱠᱮᱥᱚᱱ ᱥᱮᱠᱴᱚᱨ ᱨᱮ, ᱥᱟᱨᱵᱷᱤᱥ ᱥᱮᱠᱴᱚᱨ ᱨᱮ, ᱠᱤᱝᱵᱟ ᱨᱟᱡᱽᱱᱤᱛᱤ ᱡᱟᱦᱟᱸ ᱦᱩᱭᱩᱜ ᱠᱟᱱᱟ ᱱᱟᱦᱟᱜ, ᱛᱚ ᱚᱱᱟ ᱨᱮᱦᱚᱸ ᱟᱠᱚ ᱫᱟᱣ ᱠᱚ ᱦᱟᱛᱟᱣ ᱫᱟᱲᱮᱭᱟᱜᱼᱟ᱾ ᱚᱱᱟ ᱢᱩᱫᱽᱨᱮ ᱩᱱᱠᱩ ᱡᱟᱦᱟᱸ ᱞᱮᱠᱟᱱ ᱦᱚᱲ ᱠᱟᱱᱟ ᱠᱚ, ᱢᱟᱲᱟᱝ ᱦᱚᱸ ᱟᱹᱰᱤ ᱥᱮᱫᱟᱭ ᱨᱮ ᱡᱟᱦᱟᱸ ᱡᱚᱠᱷᱚᱱ ᱟᱹᱫᱤᱵᱟᱹᱥᱤ ᱦᱚᱲ ᱠᱚ ᱵᱟᱠᱚ ᱥᱤᱪᱪᱷᱤᱛᱟ ᱛᱟᱦᱮᱱ, ᱚᱞ ᱯᱟᱲᱦᱟᱣ ᱵᱟᱠᱚ ᱚᱞ ᱯᱟᱲᱦᱟᱣ ᱟᱠᱟᱫ ᱛᱟᱦᱮᱱ, ᱩᱱ ᱡᱚᱦᱚᱜ ᱩᱱᱠᱩ ᱟᱵᱚᱣᱟᱜ ᱡᱚᱝᱜᱚᱞ ᱡᱚᱢᱤᱱ ᱡᱮᱛᱮᱭᱟᱜ ᱠᱚ ᱦᱚᱠ ᱠᱟᱛᱮᱫ ᱠᱚ ᱤᱫᱤ ᱟᱠᱟᱫᱼᱟ, ᱮᱲᱮ ᱠᱟᱛᱮᱫ ᱠᱚ ᱤᱫᱤ ᱟᱠᱟᱫᱼᱟ᱾ ᱡᱩᱫᱤ ᱩᱱᱠᱩ ᱱᱤᱛᱚᱜ ST ᱢᱟᱱᱱᱚᱛᱟ ᱠᱚ ᱧᱟᱢ ᱨᱩᱣᱟᱹᱲᱟ, ᱮᱱᱠᱷᱟᱱ ᱫᱚᱦᱲᱟ ᱚᱱᱟ ᱥᱤᱪᱩᱭᱮᱥᱚᱱ ᱦᱮᱡ ᱫᱟᱲᱮᱭᱟᱜᱼᱟ᱾ ᱚᱱᱟ ᱠᱷᱟᱹᱛᱤᱨ ᱛᱮ ᱛᱮᱦᱮᱧ ᱱᱚᱰᱮ ᱱᱟᱦᱟᱜ ᱨᱟᱹᱞᱤ ᱫᱚᱞᱮ ᱫᱚᱦᱚ ᱟᱠᱟᱫᱼᱟ᱾ ᱵᱟᱹᱵᱩ ᱜᱩᱨᱩᱪᱚᱨᱚᱬ ᱥᱚᱨᱮᱱ, ᱩᱱᱤ ᱦᱚᱸ ᱟᱹᱰᱤ ᱟᱹᱰᱤ ᱥᱟᱨᱦᱟᱣ ᱜᱮ, ᱡᱟᱦᱟᱸ ᱪᱮ ᱱᱚᱣᱟ ᱚᱠᱟ ᱞᱮᱠᱟᱨᱮ ᱱᱚᱣᱟ ᱠᱟᱹᱢᱤ ᱦᱚᱨᱟ ᱠᱩᱨᱩᱢᱩᱴᱩ ᱠᱟᱛᱮ ᱚᱠᱟ ᱞᱮᱠᱟ ᱥᱟᱠᱥᱮᱥᱚᱜᱼᱟ, ᱥᱚᱯᱷᱚᱞᱚᱜᱼᱟ, ᱚᱱᱟ ᱞᱟᱹᱜᱤᱫ ᱟᱹᱰᱤ ᱠᱚ ᱠᱩᱨᱩᱢᱩᱴᱩ ᱠᱟᱜᱼᱟ᱾ ᱵᱟᱹᱵᱩ ᱜᱩᱨᱩᱪᱚᱨᱚᱬ ᱥᱚᱨᱮᱱ, ᱡᱟᱦᱟᱸ ᱞᱮᱠᱟ ᱥᱩᱱᱟᱹᱨᱟᱢ ᱢᱟᱹᱡᱷᱤ, ᱞᱚᱠᱷᱢᱚᱬ ᱢᱟᱹᱡᱷᱤ, ᱫᱩᱜᱩ ᱦᱮᱢᱵᱨᱚᱢ ᱥᱟᱶᱛᱮ ᱵᱷᱤᱢᱚ ᱦᱮᱢᱵᱨᱚᱢ, ᱱᱩᱠᱩ ᱠᱚ ᱟᱹᱰᱤ ᱟᱹᱰᱤ ᱥᱟᱨᱦᱟᱣ᱾ ᱡᱚᱛᱚ ᱠᱚᱜᱮ ᱟᱠᱚ ᱴᱷᱮᱱ ᱥᱟᱨᱦᱟᱣ ᱥᱟᱶᱛᱮ ᱟᱠᱚ ᱴᱷᱮᱱ ᱤᱧᱟᱹᱜ ᱡᱚᱦᱟᱨᱤᱧ ᱪᱟᱞ ᱠᱮᱜᱼᱟ᱾ ᱡᱚᱦᱟᱨ ᱱᱚᱣᱟ ᱠᱷᱟᱹᱛᱤᱨᱤᱧ ᱪᱟᱞᱮᱜᱼᱟ ᱡᱮ ᱢᱟᱱᱮ ᱱᱚᱝᱠᱟᱱ ᱡᱤᱱᱤᱥ ᱡᱟᱦᱟᱸ ᱪᱮ ᱦᱚᱲ ᱵᱟᱠᱚ ᱥᱟᱦᱟᱥᱮᱜᱼᱟ, ᱚᱱᱮ ᱚᱱᱠᱟ ᱢᱟᱲᱟᱝ ᱠᱷᱚᱱᱟᱜ ᱤᱧ ᱢᱮᱱ ᱟᱠᱟᱫᱟᱹᱧ, ᱵᱟ ᱪᱟᱹᱠᱨᱤ ᱦᱚᱲ ᱫᱚ ᱠᱷᱟᱹᱞᱤ ᱡᱩᱲᱩ ᱦᱟᱹᱨ ᱨᱮᱜᱮ ᱵᱚᱱ ᱢᱟᱲᱟᱝᱚᱜᱼᱟ, ᱠᱤᱱᱛᱩ ᱵᱟᱧᱪᱟᱣ ᱞᱟᱹᱜᱤᱫ ᱫᱚᱠᱚ ᱦᱩᱭᱩᱜ ᱠᱟᱱᱟ ᱟᱵᱚ ᱟᱹᱛᱩ ᱫᱤᱥᱚᱢ ᱦᱚᱲ ᱜᱮ᱾ ᱡᱟᱦᱟᱸ ᱚᱱᱟ ᱡᱮ ᱵᱤᱨᱳᱫᱷ ᱟᱠᱟᱫ, ᱪᱟᱹᱠᱨᱤ ᱦᱚᱲ ᱫᱚᱵᱚᱱ ᱢᱮᱱᱟ ᱱᱚᱣᱟ ᱫᱚ ᱠᱷᱟᱹᱞᱤ ᱥᱚᱨᱠᱟᱨᱟᱜ ᱢᱤᱫᱴᱤᱡ ᱵᱟᱦᱟᱱᱟ ᱠᱟᱱᱟ᱾ ᱦᱮᱞᱮ, ᱵᱟᱦᱟᱱᱟ ᱛᱟᱞᱟ ᱨᱮᱦᱚᱸ ᱢᱤᱫᱴᱤᱡ ᱛᱚ ᱞᱟᱹᱠᱛᱤ ᱜᱮᱭᱟ ᱟᱵᱚᱣᱟᱜ ᱵᱤᱨᱳᱫᱷ ᱢᱟ᱾ ᱚᱱᱟ ᱵᱤᱨᱳᱫᱷ ᱱᱩᱠᱩ ᱥᱟᱦᱚᱥ ᱠᱟᱛᱮ ᱠᱚ ᱠᱚᱨᱟᱣ ᱟᱠᱟᱫ, ᱚᱱᱟ ᱞᱟᱹᱜᱤᱫ ᱱᱩᱠᱩ ᱥᱟᱱᱟᱢ ᱠᱚᱴᱷᱮᱱ ᱤᱧᱟᱹᱜ ᱡᱚᱦᱟᱨᱤᱧ ᱮᱢ ᱠᱮᱫ ᱥᱟᱶᱛᱮ ᱱᱩᱠᱩ ᱟᱹᱰᱤ ᱟᱹᱰᱤ ᱫᱷᱚᱱᱭᱚᱵᱟᱫ᱾ ᱥᱟᱶᱛᱮ ᱢᱮᱱᱟᱜ ᱟᱠᱟᱫ ᱠᱤᱱᱟ ᱜᱷᱟᱥᱤᱨᱟᱢ ᱥᱚᱨᱮᱱ᱾ ᱩᱱᱠᱩ ᱠᱚ ᱛᱟᱞᱟᱨᱮ, ᱱᱩᱠᱩ ᱱᱟᱣᱟ ᱠᱚᱲᱟ ᱠᱚ ᱛᱟᱞᱟᱨᱮ ᱚᱱᱮ ᱢᱮᱱ ᱠᱮᱫ ᱠᱟᱛᱷᱟ ᱛᱮ ᱫᱤᱥ ᱦᱩᱫᱤᱥ ᱮᱢ ᱞᱟᱹᱜᱤᱫ ᱛᱮ ᱡᱟᱦᱟᱸᱭ ᱜᱷᱟᱥᱤᱨᱟᱢ ᱥᱚᱨᱮᱱ, ᱟᱹᱠᱤᱱᱟᱜ ᱠᱟᱹᱢᱤ ᱦᱚᱨᱟ ᱦᱚᱸ ᱟᱹᱰᱤ ᱜᱮ ᱥᱟᱨᱦᱟᱣ᱾ ᱟᱹᱠᱤᱱ ᱴᱷᱮᱱ ᱦᱚᱸ ᱟᱹᱞᱤᱧᱟᱜ ᱞᱟᱥᱟᱲᱦᱮᱫ ᱜᱚᱰ ᱡᱚᱦᱟᱨ᱾ ᱤᱧ ᱫᱚ ᱜᱷᱟᱥᱤᱨᱟᱢ ᱥᱚᱨᱮᱱ, ᱨᱟᱩᱨᱠᱮᱞᱟ ᱠᱷᱚᱱ ᱦᱮᱡ ᱟᱠᱟᱱᱟ, All India Adivasi Intellectual Association ᱨᱤᱱᱤᱡ ᱡᱮᱱᱟᱨᱮᱞ ᱥᱮᱠᱨᱮᱴᱟᱨᱤ᱾ ᱪᱮᱫ ᱵᱤᱱ ᱢᱮᱱᱟ ᱛᱮᱦᱮᱧ ᱱᱚᱰᱮ ᱠᱚ ᱢᱤᱪᱷᱤᱞᱮᱜᱼᱟ ᱯᱮ? ᱛᱮᱦᱮᱧ ᱟᱸᱡᱚᱢ ᱠᱮᱜᱼᱟᱹᱧ ᱱᱚᱣᱟ ᱵᱚᱦᱚᱲᱫᱟ ᱵᱞᱚᱠ ᱨᱮ 12ᱴᱤ ᱡᱤᱯᱤ ᱨᱤᱱ ᱦᱚᱲ ᱠᱚ ᱡᱟᱣᱨᱟ ᱠᱟᱛᱮᱫ ᱡᱟᱦᱟᱸᱭ ᱳᱰᱤᱥᱟ ᱥᱚᱨᱠᱟᱨ ᱡᱟᱦᱟᱸ ᱱᱤᱛᱚᱜ ᱛᱚᱦᱥᱤᱞᱫᱟᱨ ᱠᱚ ᱠᱚᱭ ᱟᱠᱟᱫ ᱠᱚᱣᱟ, ᱱᱩᱠᱩ ᱠᱩᱬᱵᱤ, ᱢᱟᱦᱟᱛᱚ ᱟᱨ ᱠᱩᱝᱠᱟᱹᱞ ᱠᱚ ᱱᱩᱠᱩ ᱥᱤᱰᱩᱞ ᱴᱨᱟᱭᱤᱵᱽ ᱞᱤᱥᱴ ᱨᱮ ᱥᱟᱢᱤᱞᱚᱜ ᱥᱟᱱᱟᱭᱮᱫ ᱠᱚᱣᱟ᱾ ᱟᱫᱚ ᱚᱱᱟ ᱵᱤᱨᱳᱫᱷ ᱛᱮ ᱟᱞᱮ ᱟᱹᱫᱤᱵᱟᱹᱥᱤ ᱦᱚᱲ ᱠᱚ ᱛᱮᱦᱮᱧ ᱵᱚᱛᱚᱨ ᱞᱮ ᱵᱩᱡᱷᱟᱹᱣᱮᱫᱼᱟ᱾ ᱡᱩᱫᱤ ᱱᱩᱠᱩ ᱠᱚ ᱟᱹᱫᱤᱵᱟᱹᱥᱤ ᱟᱠᱚ, ᱮᱱᱠᱷᱟᱱ ᱟᱵᱚᱣᱟᱜ ᱡᱟᱦᱟᱸ ᱡᱩᱲᱩ ᱢᱮᱱᱟᱜᱼᱟ ᱟᱹᱫᱤᱵᱟᱹᱥᱤ ᱠᱚᱣᱟᱜ, ᱚᱱᱟ ᱠᱚᱢᱚᱜ ᱞᱮᱠᱟ ᱵᱩᱡᱷᱟᱹᱜ ᱠᱟᱱᱟ ᱟᱨ ᱟᱜᱟᱢ ᱫᱤᱱ ᱨᱮ ᱟᱵᱚ ᱞᱟᱹᱜᱤᱫ ᱛᱮ ᱟᱹᱰᱤ ᱵᱚᱛᱚᱨᱟᱱ ᱫᱤᱱ ᱦᱤᱡᱩᱜ ᱠᱟᱱᱟ᱾ ᱟᱹᱠᱤᱱ ᱥᱟᱱᱟᱢ ᱠᱚᱴᱷᱮᱱ ᱤᱧᱟᱹᱜ ᱜᱚᱰ ᱡᱚᱦᱟᱨ ᱪᱟᱞ ᱠᱟᱛᱮ ᱱᱩᱠᱩ ᱟᱹᱰᱤ ᱢᱟᱨᱟᱝ ᱫᱷᱚᱱᱭᱚᱵᱟᱫ ᱤᱧ ᱮᱢᱟ ᱠᱚ ᱠᱟᱱᱟ ᱡᱮ ᱱᱚᱝᱠᱟᱱ ᱡᱤᱱᱤᱥ ᱛᱮᱦᱮᱧ ᱠᱟᱹᱢᱤ ᱞᱟᱹᱜᱤᱫ ᱛᱮ᱾ ᱦᱮᱞᱮ, ᱱᱤᱱᱟᱹᱜ ᱜᱮ ᱱᱚᱣᱟ ᱵᱷᱤᱰᱤᱭᱳ ᱫᱚ, ᱱᱤᱱᱟᱹᱜ ᱜᱮ ᱰᱤᱥᱠᱟᱥᱚᱱ ᱫᱚ ᱛᱟᱵᱚ, ᱟᱹᱰᱤ ᱫᱚ ᱵᱟᱹᱧ ᱡᱟᱹᱥᱛᱤᱭᱟ᱾ ᱡᱟᱹᱥᱛᱤ ᱫᱚ ᱟᱨᱦᱚᱸ ᱠᱤᱱᱛᱩ ᱦᱮᱞᱮ ᱱᱤᱛᱚᱜ ᱟᱨᱦᱚᱸ ᱢᱤᱫᱴᱤᱡ ᱤᱧ ᱢᱮᱱᱮᱫ ᱟᱹᱧ ᱛᱟᱵᱚ, ᱡᱟᱦᱟᱸᱭ ᱜᱮ ᱛᱟᱵᱚ ᱢᱟᱨᱟᱝ ᱵᱩᱨᱩ ᱦᱤᱨᱞᱟᱹ ᱢᱟ ᱢᱮᱱ ᱢᱟᱵᱚᱱ, ᱠᱤᱱᱛᱩ ᱪᱷᱟᱹᱛᱤᱠ ᱠᱚ ᱡᱟᱦᱟᱸ ᱞᱮᱠᱟ ᱯᱷᱳᱱ ᱠᱮᱫ ᱠᱷᱟᱱ ᱠᱚ ᱢᱮᱱᱟ ᱡᱚᱭ ᱥᱨᱤ ᱨᱟᱢ, ᱵᱟᱠᱷᱟᱱ ᱡᱟᱭ ᱡᱚᱜᱚᱱᱱᱟᱛᱷ, ᱚᱱᱠᱟ ᱜᱮ ᱦᱩᱱᱟᱹᱝ ᱟᱵᱚᱣᱟᱜ ᱡᱟᱦᱟᱸ ᱛᱮ ᱯᱷᱳᱱ ᱛᱮᱵᱚᱱ ᱜᱟᱯᱟᱞᱢᱟᱨᱟᱣ ᱵᱮᱲᱟ ᱨᱮ, ᱜᱟᱯᱟᱞᱢᱟᱨᱟᱣ ᱵᱚᱱ ᱜᱟᱯᱟᱞᱢᱟᱨᱟᱣ ᱠᱟᱱᱟ, ᱢᱟᱨᱟᱝ ᱵᱩᱨᱩ ᱡᱚᱦᱟᱨ ᱜᱮ, ᱤᱱᱟᱹ ᱨᱮᱦᱚᱸ ᱵᱚᱱ ᱢᱮᱱ ᱠᱟᱱᱟ, ᱢᱟᱨᱟᱝ ᱵᱩᱨᱩ ᱦᱤᱨᱞᱟᱹ ᱫᱚ ᱟᱞᱚᱵᱚᱱ ᱢᱮᱱ ᱢᱟ, ᱦᱮᱞᱮ ᱢᱟᱨᱟᱝ ᱵᱩᱨᱩ ᱡᱚᱦᱟᱨ ᱜᱮ ᱨᱮᱦᱚᱸ ᱵᱚᱱ ᱢᱮᱱ ᱨᱮᱦᱚᱸ, ᱚᱱᱟ ᱦᱚᱸ ᱟᱹᱰᱤ ᱱᱟᱯᱟᱭ ᱠᱟᱛᱷᱟ ᱠᱟᱱ ᱜᱮᱭᱟ᱾ ᱦᱮᱞᱮ ᱠᱩᱥᱤᱭᱟᱜ ᱯᱮ ᱵᱟᱯᱮ ᱠᱩᱥᱤᱭᱟᱜ ᱛᱟᱵᱚᱱ ᱱᱚᱣᱟ ᱡᱤᱱᱤᱥ ᱠᱟᱹᱴᱤᱡ ᱟᱯᱮ ᱴᱷᱮᱱ ᱠᱷᱚᱱ ᱤᱧ ᱛᱮᱞᱟ ᱨᱩᱣᱟᱹᱲᱤᱧ ᱠᱷᱚᱡᱚᱜ ᱠᱟᱹᱱᱟᱹᱧ᱾ ᱛᱮᱞᱟ ᱨᱩᱣᱟᱹᱲ ᱱᱤᱦᱟᱹᱛᱤ ᱯᱮ ᱤᱢᱟᱹᱧ ᱜᱮᱭᱟ ᱢᱮᱱᱛᱮ ᱟᱯᱮ ᱴᱷᱮᱱ ᱤᱧ ᱟᱥᱤᱧ ᱠᱷᱚᱡᱚᱜ ᱠᱟᱹᱱᱟᱹᱧ, ᱟᱥᱤᱧ ᱫᱚᱦᱚ ᱟᱠᱟᱫᱟᱹᱧ, ᱠᱷᱚᱡᱚᱜ ᱢᱟ ᱟᱥᱤᱧ ᱫᱚᱦᱚ ᱟᱠᱟᱫᱟᱹᱧ, ᱱᱤᱦᱟᱹᱛᱤ ᱛᱮᱞᱟ ᱨᱩᱣᱟᱹᱲ ᱯᱮ ᱮᱢᱟ ᱢᱮᱱᱛᱮ᱾ ᱦᱮᱞᱮ ᱡᱚᱛᱚ ᱦᱚᱲ ᱜᱮ ᱱᱩᱠᱩ ᱟᱨᱦᱚᱸ ᱫᱚᱦᱲᱟ ᱛᱤᱧ ᱢᱮᱛᱟᱣ ᱠᱟᱹᱱᱟᱹᱧ, ᱵᱟᱹᱵᱩ ᱫᱟᱥᱢᱟᱛ ᱥᱚᱨᱮᱱ, ᱵᱟᱹᱵᱩ ᱜᱩᱨᱩᱪᱚᱨᱚᱱ ᱥᱚᱨᱮᱱ, ᱥᱩᱱᱟᱨᱟᱢ ᱢᱟᱹᱡᱷᱤ, ᱞᱚᱠᱷᱢᱚᱬ ᱢᱟᱹᱡᱷᱤ, ᱫᱩᱜᱩ ᱦᱮᱢᱵᱨᱚᱢ, ᱵᱷᱤᱵᱚ ᱦᱮᱢᱵᱨᱚᱢ, ᱥᱟᱶᱛᱮ ᱵᱟᱵᱟ ᱜᱷᱟᱥᱤᱨᱟᱢ ᱥᱚᱨᱮᱱ, ᱟᱯᱮ ᱠᱚ ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱠᱟᱛᱮ ᱛᱮᱦᱮᱧᱟᱜ ᱱᱚᱣᱟ ᱰᱤᱵᱮᱴ ᱤᱧ ᱢᱩᱪᱟᱹᱫᱮᱜ ᱟᱹᱧ᱾ ᱥᱤᱫᱚ ᱠᱟᱹᱱᱦᱩ ᱦᱤᱛ ᱞᱟᱭ! ᱥᱤᱫᱚ ᱠᱟᱹᱱᱦᱩ ᱦᱤᱛ ᱞᱟᱭ! ᱥᱤᱫᱚ ᱠᱟᱹᱱᱦᱩ ᱦᱤᱛ ᱞᱟᱭ! ᱥᱟᱶᱛᱮ ᱟᱨᱦᱚᱸᱧ ᱢᱮᱱ ᱟᱠᱟᱫ ᱯᱮ ᱞᱮᱠᱟᱧ, ᱡᱚᱛᱚ ᱦᱚᱲ ᱜᱮ ᱤᱧ ᱢᱟᱲᱟᱝ ᱢᱤᱫ ᱞᱮᱛᱟᱲᱤᱧ ᱢᱮᱱ ᱜᱮᱭᱟ, ᱡᱮᱦᱮᱛᱩ ᱢᱟᱨᱟᱝ ᱵᱩᱨᱩ ᱡᱟᱦᱮᱨ ᱟᱭᱳ ᱴᱷᱮᱱ ᱵᱤᱥᱣᱟᱥ ᱵᱚᱱ ᱫᱚᱦᱚᱭᱟ᱾ ᱟᱹᱠᱤᱱᱟᱜ ᱡᱮᱦᱮᱛᱩ ᱟᱵᱚᱣᱟᱜ ᱛᱮᱦᱮᱧ ᱫᱷᱟᱹᱵᱤᱡ ᱛᱮ ᱵᱤᱥᱣᱟᱥ ᱵᱟᱭ ᱦᱤᱡᱩᱜ ᱠᱟᱱ ᱠᱷᱟᱹᱛᱤᱨ ᱛᱮ ᱡᱩᱢᱤᱫ ᱛᱟᱵᱚ ᱵᱟᱭ ᱦᱤᱡᱩᱜ ᱠᱟᱱᱟ᱾ ᱟᱵᱚ ᱫᱷᱚᱨᱚᱢ ᱪᱮᱛᱟᱱ ᱨᱮ ᱵᱤᱥᱣᱟᱥ ᱦᱮᱡ ᱮᱱᱠᱷᱟᱱ ᱜᱮ ᱡᱩᱢᱤᱫ ᱛᱟᱵᱚ ᱱᱤᱦᱟᱹᱛ ᱦᱤᱡᱩᱜ ᱜᱮᱭᱟ᱾ ᱟᱵᱚ ᱥᱟᱶᱛᱟ ᱞᱟᱹᱜᱤᱫ ᱫᱚ ᱡᱩᱢᱤᱫ ᱦᱤᱡᱩᱜ ᱜᱮᱭᱟ᱾ ᱥᱟᱶᱛᱟ ᱠᱟᱹᱢᱤ ᱦᱚᱨᱟ ᱞᱟᱹᱜᱤᱫ ᱟᱵᱚ ᱢᱟᱲᱟᱝᱚᱜ ᱥᱟᱱᱟ ᱜᱮᱭᱟ᱾ ᱦᱮᱞᱮ ᱚᱱᱟ ᱡᱤᱱᱤᱥ ᱨᱮᱵᱚᱱ ᱟᱹᱜᱩ ᱞᱮ ᱮᱱᱟ ᱛᱮᱦᱮᱧ ᱠᱟᱹᱢᱤ ᱦᱚᱨᱟ ᱛᱟᱵᱚ ᱟᱨ ᱠᱟᱹᱴᱤᱡ ᱢᱟᱲᱟᱝᱚᱜᱼᱟ ᱢᱮᱱᱛᱮ ᱤᱧᱟᱹᱜ ᱟᱥᱟ᱾ ᱚᱱᱟ ᱠᱷᱟᱹᱛᱤᱨ ᱫᱮᱞᱟ ᱵᱚᱱ ᱱᱚᱣᱟ ᱵᱷᱤᱰᱤᱭᱳ ᱢᱩᱪᱟᱹᱫ ᱢᱟᱲᱟᱝ ᱨᱮ ᱟᱨᱦᱚᱸ ᱫᱚᱦᱲᱟ ᱤᱧ ᱢᱮᱱ ᱤᱧ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽᱵᱤᱨ ᱥᱩᱱᱟᱨᱟᱢ ᱥᱚᱨᱮᱱ ᱡᱤᱛᱠᱟᱹᱨ, ᱥᱟᱶᱛᱮ ᱡᱟᱦᱟᱸ ᱜᱮ ᱛᱮᱦᱮᱧ ᱟᱵᱚ ᱠᱟᱹᱢᱤ ᱨᱮ ᱢᱮᱱᱟᱜ ᱟᱠᱟᱫ ᱵᱚᱱ ᱠᱩᱨᱩᱢᱩᱴᱩ ᱨᱮ ᱛᱟᱦᱮᱱ, ᱟᱯᱮ ᱠᱚᱴᱷᱮᱱ ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱠᱟᱛᱮ ᱱᱚᱣᱟ ᱵᱷᱤᱰᱤᱭᱳᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱴᱷᱮᱱ ᱡᱚᱦᱟᱨ᱾